ᱠᱩᱢᱵᱽᱲᱩ ᱠᱟᱱᱟ ᱠᱚ, ᱞᱟᱜᱟ ᱯᱩᱪᱩ ᱥᱟᱱᱛᱟᱲ ᱠᱟᱱᱟ ᱠᱚ ᱱᱩᱠᱩ ᱫᱚ᱾ ᱪᱚᱰᱚᱨ ᱠᱷᱟᱱ ᱫᱚ ᱵᱟᱹᱲᱤᱡᱚᱜ ᱠᱟᱱᱟ, ᱟᱨ ᱵᱮᱯᱟᱨ ᱟᱨ ᱧᱩ ᱠᱷᱟᱱ ᱫᱚ ᱜᱟᱱᱚᱜ ᱠᱟᱱ ᱜᱮᱭᱟ᱾ ᱚᱱᱟ ᱦᱤᱥᱟᱹᱵ ᱢᱟᱹᱡᱷᱤ ᱠᱚ, ᱴᱟᱣᱟᱨ ᱠᱚ, ᱪᱤᱞᱤ ᱠᱚ, ᱡᱩᱫᱤ ᱱᱟᱦᱟᱜ ᱟᱞᱮ ᱟᱹᱛᱩ ᱠᱤᱱ ᱥᱮᱴᱮᱨᱚᱜ ᱱᱟᱦᱟᱜ, ᱡᱚᱛᱟ ᱢᱟᱞᱟ ᱤᱫᱤ ᱠᱟᱛᱮ ᱠᱤᱱ ᱪᱟᱞᱟᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ᱾ ᱩᱱᱠᱤᱱ ᱫᱚ ᱱᱚᱝᱠᱟᱱ ᱵᱤᱴᱞᱟᱹᱦᱟ ᱦᱚᱯᱚᱱ ᱠᱟᱱᱟ ᱠᱤᱱ, ᱪᱮᱠᱟ ᱠᱤᱱ ᱵᱷᱟᱹᱵᱤᱭᱟ? ᱢᱟᱱᱮ ᱫᱚ ᱪᱮᱫ, ᱟᱹᱠᱤᱱ ᱥᱳᱥᱚᱱ ᱥᱟᱱᱟ ᱠᱤᱱᱟ ᱠᱷᱟᱱ᱾ ᱥᱮᱸᱜᱮᱞ ᱵᱩᱡᱷᱟᱹᱣ, ᱩᱱᱠᱩ ᱫᱚ ᱡᱤᱥᱩ ᱠᱟᱱᱟ ᱠᱚ, ᱩᱱᱠᱩ ᱫᱚ ᱞᱟᱲᱠᱟ, ᱠᱟᱢᱟᱨ, ᱦᱟᱹᱲᱤ, ᱯᱮᱲᱮ ᱡᱮᱛᱮ ᱠᱚ ᱵᱟᱯᱞᱟᱜ ᱠᱟᱱᱟ᱾ ᱩᱱᱠᱩ ᱠᱚᱠᱚ ᱥᱮᱸᱜᱮᱞ ᱵᱩᱡᱷᱟᱹᱣ ᱠᱟᱱᱟ᱾ ᱱᱚᱰᱮ ᱤᱧ ᱥᱟᱶᱛᱮ ᱱᱚᱰᱮ ᱱᱟᱦᱟᱜ ᱠᱟᱫᱟ ᱵᱚᱥᱚᱱᱛ ᱢᱟᱹᱡᱷᱤ ᱵᱟᱵᱟ ᱛᱟᱹᱠᱤᱱ ᱢᱮᱱᱟᱜ ᱠᱤᱱᱟ, ᱟᱹᱠᱤᱱ ᱱᱟᱦᱟᱜ ᱵᱚᱱ ᱠᱩᱞᱤ ᱠᱤᱱᱟ ᱟᱹᱠᱤᱱᱟᱜ ᱩᱯᱨᱩᱢ᱾ ᱜᱚᱢᱠᱮ ᱡᱚᱦᱟᱨ᱾ ᱡᱚᱦᱟᱨ ᱜᱮ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱼᱟ ᱠᱮᱢᱮᱨᱟ ᱨᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱨᱟᱢᱪᱚᱸᱫᱽᱨᱚ ᱦᱮᱢᱵᱨᱚᱢ, ᱠᱟᱫᱚ ᱵᱚᱥᱚᱱᱛᱚ ᱢᱟᱹᱡᱷᱤ ᱵᱟᱵᱟ᱾ ᱪᱮᱫ ᱞᱮᱠᱟ ᱜᱚᱢᱠᱮ, ᱟᱯᱮ ᱱᱚᱣᱟ ᱴᱚᱞᱟ ᱨᱮ ᱛᱤᱱᱟᱹᱜ ᱚᱲᱟᱜ ᱢᱮᱱᱟᱜ ᱛᱟᱯᱮ, ᱟᱹᱵᱤᱱ ᱦᱟᱸᱜ ᱢᱟᱹᱡᱷᱤ ᱢᱤᱫᱴᱤᱡ? 32 ᱚᱲᱟᱜ᱾ ᱚᱱᱠᱟᱛᱮ ᱟᱫᱚ ᱛᱟᱨᱟ ᱫᱚᱠᱚ ᱥᱮᱸᱜᱮᱞ ᱟᱠᱟᱱᱟ᱾ ᱛᱤᱱᱟᱹᱜ ᱜᱟᱱ ᱱᱚᱣᱟ ᱠᱟᱫᱚ ᱵᱚᱥᱚᱱᱛᱚ ᱨᱮ ᱛᱤᱱᱟᱹᱜ ᱜᱟᱱ? ᱥᱮᱸᱜᱮᱞ ᱫᱚ ᱚᱱᱠᱟ ᱫᱚ ᱢᱚᱴᱟᱢᱩᱴᱤ ᱫᱚ ᱱᱤᱛᱚᱝ ᱫᱷᱟᱹᱨᱤᱡ ᱫᱚ ᱧᱮᱞᱚᱜᱚᱜ ᱠᱟᱱᱟ, ᱵᱟᱨ ᱚᱲᱟᱜ ᱱᱟᱦᱟᱜ, ᱟᱨ ᱢᱤᱫ ᱚᱲᱟᱜ ᱫᱚ ᱟᱫᱷᱟ ᱟᱠᱟᱱᱟ ᱠᱚ᱾ ᱛᱟᱨ ᱢᱟᱱᱮ ᱱᱚᱛᱮ ᱦᱚᱸ ᱵᱟᱝᱟ, ᱦᱟᱱᱛᱮ ᱦᱚᱸ ᱵᱟᱝᱟ, ᱚᱱᱠᱟ ᱫᱷᱟᱨᱟᱜ ᱠᱟᱱᱟ ᱠᱚ᱾ ᱪᱮᱫᱟᱜ ᱱᱟᱦᱟᱜ? ᱩᱱᱠᱩ ᱥᱮᱸᱜᱮᱞ ᱫᱚ ᱱᱟᱦᱟᱜ ᱢᱚᱴᱟᱢᱩᱴᱤ ᱫᱚ ᱟᱠᱚᱣᱟᱜ ᱩᱭᱦᱟᱹᱨ ᱫᱚ ᱢᱮᱱᱮᱫᱼᱟ ᱠᱚ, ᱥᱟᱞᱠᱷᱟᱱ ᱜᱚᱢᱠᱮ ᱵᱩᱡᱷᱟᱹᱣᱟᱫ ᱠᱚᱣᱟᱭ, ᱢᱮᱛᱟᱣ ᱠᱟᱱᱟᱭ, ᱟᱵᱚ ᱫᱚ ᱱᱩᱠᱩ ᱫᱚ ᱠᱚ ᱵᱟᱨᱚᱱᱮᱫ ᱠᱚᱣᱟ, ᱱᱩᱠᱩ ᱫᱚᱠᱚ ᱰᱟᱸᱰᱚᱢᱮᱫ ᱠᱚᱣᱟ ᱟᱞᱮ ᱱᱟᱦᱟᱜ᱾ ᱛᱚ ᱟᱞᱮ ᱢᱟ ᱚᱱᱠᱟ ᱢᱟ ᱵᱟᱝᱟ, ᱢᱤᱫ ᱵᱟᱨᱥᱤᱧ ᱞᱟᱹᱜᱤᱫ ᱞᱮ ᱢᱮᱛᱟᱣ ᱠᱟᱱᱟ, ᱵᱟᱹᱵᱩ ᱵᱟᱢ ᱵᱩᱡᱷᱟᱹᱜ ᱠᱟᱱᱟ, ᱟᱨ ᱵᱩᱡᱷᱟᱹᱣ ᱠᱟᱛᱮᱱ ᱟᱨ ᱦᱤᱡᱩᱜ ᱟᱢ ᱟᱞᱮ ᱴᱷᱮᱱ, ᱱᱚᱝᱠᱟ ᱦᱚᱸᱠᱚ ᱠᱟᱱ ᱛᱟᱦᱮᱸᱫ ᱞᱮ᱾ ᱩᱱᱠᱩ ᱢᱤᱫ ᱫᱷᱟᱣ ᱫᱚ ᱵᱟᱝᱟ, ᱵᱟᱨ ᱫᱷᱟᱣ ᱦᱚᱸ ᱵᱟᱝᱟ, ᱯᱮ ᱫᱷᱟᱣ, ᱢᱚᱬᱮ ᱫᱷᱟᱣ ᱜᱟᱱ ᱦᱚᱸᱞᱮ ᱦᱚᱦᱚᱣᱟᱫ ᱠᱚᱣᱟ, ᱮᱱᱦᱚᱸ ᱵᱟᱝᱠᱚ ᱥᱩᱨ ᱞᱮᱱᱟ᱾ ᱩᱱᱠᱩ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱟᱭᱢᱟ ᱥᱟᱨᱦᱟᱣ ᱞᱤᱧ ᱮᱢᱟᱣ ᱠᱟᱱᱟ᱾ ᱩᱱᱠᱩ ᱛᱟᱵᱚᱱ ᱡᱟᱦᱟᱸ ᱦᱚᱸ ᱟᱵᱚᱣᱟᱜ ᱡᱟᱹᱛᱤ ᱫᱷᱚᱨᱚᱢ ᱵᱟᱧᱪᱟᱣ ᱞᱟᱹᱜᱤᱫ ᱟᱹᱰᱤ ᱥᱚᱠᱛᱚ ᱠᱚ ᱠᱩᱨᱩᱢᱩᱴᱩᱭᱮᱫᱼᱟ, ᱟᱨ ᱟᱞᱮ ᱦᱚᱸ ᱱᱚᱛᱮ ᱨᱮ ᱟᱹᱰᱤ ᱠᱩᱨᱩᱢᱩᱴᱩ ᱜᱚᱲᱚ ᱞᱮ ᱮᱢᱟ ᱢᱮᱱᱛᱮ ᱞᱤᱧ ᱩᱭᱦᱟᱹᱨ ᱟᱠᱟᱫᱼᱟ᱾ ᱟᱨ ᱱᱚᱝᱠᱟ ᱢᱤᱫᱴᱤᱡ ᱢᱩᱪᱟᱹᱫ ᱥᱮᱱ ᱵᱚᱱ ᱦᱤᱡᱩᱜᱼᱟ, ᱡᱟᱦᱟᱸ ᱞᱮᱠᱟ ᱟᱯᱮ ᱱᱚᱰᱮ ᱦᱟᱸᱜ ᱵᱟᱨᱭᱟ ᱥᱮᱸᱜᱮᱞ ᱠᱤᱱ ᱡᱟᱦᱟᱸ ᱞᱮᱠᱟ ᱱᱚᱰᱮ ᱠᱤᱱ ᱤᱭᱟᱹᱭᱮᱱᱟ, ᱩᱱᱠᱤᱱ ᱫᱚ ᱪᱮᱫ ᱞᱮᱠᱟᱱ ᱦᱚᱲ ᱠᱟᱱᱟ ᱠᱤᱱ? ᱟᱯᱮ ᱠᱚ ᱥᱟᱞᱟᱜ ᱠᱤᱱ ᱯᱚᱴᱟᱜᱼᱟ ᱥᱮ ᱵᱟᱹᱠᱤᱱ ᱯᱚᱴᱟᱜᱼᱟ? ᱩᱱᱠᱤᱱ ᱱᱟᱥᱮ ᱱᱟᱥᱮ ᱦᱚᱸ ᱵᱟᱹᱠᱤᱱ ᱯᱚᱴᱟᱜᱼᱟ᱾ ᱩᱱᱠᱤᱱ ᱫᱚ ᱱᱚᱝᱠᱟᱱ ᱵᱤᱴᱞᱟᱹᱦᱟ ᱦᱚᱯᱚᱱ ᱠᱟᱱᱟ ᱠᱤᱱ, ᱢᱟᱱᱮ ᱚᱠᱚᱭ ᱨᱮᱱ ᱵᱟᱹᱦᱩ ᱵᱤᱴᱤ ᱠᱚ ᱟᱨ ᱢᱟᱱᱮ ᱮᱴᱟᱜ ᱞᱮᱠᱟ ᱠᱤᱱ ᱵᱷᱟᱹᱵᱤᱭᱟ, ᱢᱟᱱᱮ ᱫᱚ ᱪᱮᱫ, ᱟᱹᱠᱤᱱ ᱥᱳᱥᱚᱱ ᱥᱟᱱᱟ ᱠᱤᱱᱟ ᱠᱷᱟᱱ᱾ ᱦᱳᱭ, ᱢᱟᱱᱮ ᱫᱚ ᱚᱱᱠᱟ, ᱦᱳᱭ, ᱚᱱᱟ ᱛᱮᱜᱮ ᱱᱟᱦᱟᱜ ᱩᱱᱠᱤᱱ ᱫᱚ ᱟᱹᱛᱩ ᱴᱚᱞᱟ ᱨᱮᱭᱟᱜ ᱱᱤᱭᱚᱢ ᱠᱟᱹᱱᱩᱱ ᱠᱚ ᱵᱟᱝᱠᱤᱱ ᱵᱟᱛᱟᱣᱮᱫᱼᱟ᱾ ᱢᱟᱱᱮ ᱟᱹᱵᱤᱱᱟᱜ ᱞᱟᱹᱭ ᱫᱚ ᱢᱟᱱᱮ ᱚᱠᱚᱭ ᱟᱹᱛᱩ ᱠᱚᱨᱮ ᱠᱚ ᱵᱟᱨᱚᱱ ᱠᱟᱠᱚᱣᱟ ᱚᱱᱠᱟᱱ ᱠᱚ ᱜᱮ ᱱᱟᱦᱟᱜ ᱥᱟᱞᱠᱷᱟᱱ? ᱮᱠᱫᱚᱢ ᱢᱚᱴᱟᱢᱩᱴᱤ ᱚᱱᱠᱟᱱ ᱠᱚᱜᱮ, ᱚᱱᱠᱟᱱ ᱩᱛᱟᱹᱨ ᱠᱚᱜᱮ᱾ ᱟᱹᱰᱤ ᱟᱭᱢᱟ ᱥᱟᱨᱦᱟᱣ, ᱡᱟᱦᱟᱸ ᱞᱮᱠᱟ ᱱᱩᱠᱤᱱ ᱜᱚᱢᱠᱮ ᱠᱤᱱᱟᱜ ᱠᱟᱛᱷᱟ ᱵᱚᱱ ᱟᱸᱡᱚᱢ ᱠᱮᱜᱼᱟ᱾ ᱛᱮᱦᱮᱧ ᱵᱚᱱ ᱦᱮᱡ ᱞᱮᱱ ᱛᱟᱦᱮᱸᱫ ᱱᱚᱣᱟ ᱰᱷᱮᱝᱠᱟᱱᱟᱲ ᱱᱚᱣᱟ ᱵᱚᱱ ᱦᱮᱡ ᱞᱮᱱ ᱛᱟᱦᱮᱸᱫ, ᱛᱚ ᱱᱩᱠᱤᱱᱟᱜ ᱢᱚᱪᱟ ᱠᱷᱚᱱᱟᱜ ᱵᱚᱱ ᱟᱸᱡᱚᱢ ᱠᱮᱫᱟ, ᱱᱚᱰᱮ ᱫᱚ ᱱᱟᱦᱟᱜ ᱥᱮᱸᱜᱮᱞ ᱚᱵᱷᱤᱡᱟᱱ ᱡᱟᱦᱟᱸ ᱥᱩᱱᱟᱹᱨᱟᱢ ᱢᱟᱱᱰᱤ ᱜᱚᱢᱠᱮ ᱠᱤᱱ ᱢᱮᱱᱟᱜ ᱠᱤᱱᱟ, ᱟᱨ ᱱᱚᱣᱟ ᱦᱮᱡ ᱠᱟᱛᱮ ᱴᱚᱞᱟ ᱴᱚᱞᱟ ᱩᱱᱠᱤᱱ ᱟᱹᱰᱤᱜᱟᱱ ᱚᱵᱷᱤᱡᱟᱱ ᱠᱤᱱ ᱪᱟᱹᱞᱩᱭᱮᱫᱼᱟ, ᱟᱨ ᱱᱮᱠᱥᱴ ᱴᱟᱭᱤᱢ ᱡᱩᱫᱤ ᱠᱤᱱ ᱦᱤᱡᱩᱜᱼᱟ, ᱵᱟᱠᱷᱟᱱ ᱡᱩᱛᱟᱹ ᱢᱟᱞᱟ ᱟᱲᱟᱣ ᱟᱛᱮ ᱱᱟᱦᱟᱜ ᱠᱚ ᱵᱷᱮᱡᱟ ᱠᱤᱱᱟ ᱢᱮᱱᱛᱮ ᱱᱚᱣᱟ ᱦᱚᱸᱠᱤᱱ ᱞᱟᱹᱭ, ᱱᱚᱣᱟ ᱦᱚᱸ ᱱᱟᱦᱟᱜ ᱠᱟᱫᱟ ᱵᱚᱥᱚᱱᱛᱚ ᱢᱟᱹᱡᱷᱤ ᱵᱟᱵᱟ ᱱᱟᱦᱟᱜ ᱠᱤᱱ ᱞᱟᱹᱭ ᱠᱟᱜᱼᱟ᱾ ᱯᱚᱫᱚᱠᱷᱮᱯ ᱢᱟᱲᱟᱝ ᱥᱮᱱ ᱪᱮᱫ ᱞᱮᱠᱟᱱᱟᱜ ᱯᱮ ᱦᱟᱛᱟᱣᱟ? ᱡᱟᱦᱟᱸ ᱞᱮᱠᱟ ᱩᱱᱠᱩ ᱠᱚ ᱦᱤᱡᱩᱜ ᱠᱷᱟᱱ ᱫᱚ ᱫᱷᱚᱨᱚ ᱥᱮᱸᱜᱮᱞ ᱚᱵᱷᱤᱡᱟᱱ, ᱟᱨᱦᱚᱸ ᱡᱩᱫᱤ ᱠᱚ ᱥᱮᱸᱜᱮᱞ ᱚᱵᱷᱤᱡᱟᱱ ᱠᱚ ᱡᱟᱹᱥᱛᱤ ᱧᱚᱜ, ᱪᱮᱫ ᱞᱮᱠᱟᱱᱟᱜ ᱯᱚᱫᱚᱠᱷᱮᱯ ᱱᱟᱦᱟᱜ ᱯᱮ ᱦᱟᱛᱟᱣᱟ? ᱚᱱᱟ ᱫᱚ ᱱᱟᱦᱟᱜ ᱟᱞᱮ 10 ᱜᱚᱴᱟᱝ ᱢᱟᱹᱡᱷᱤ ᱟᱹᱰᱤ ᱠᱮᱴᱮᱡ ᱜᱮ ᱵᱩᱫᱷᱤ ᱫᱚᱞᱮ ᱛᱚᱞᱮᱜᱼᱟ᱾ ᱛᱚ ᱱᱚᱣᱟ ᱵᱷᱤᱛᱨᱤ ᱠᱷᱚᱱ ᱨᱚᱯᱚᱲ ᱛᱮ ᱡᱩᱫᱤ ᱥᱚᱢᱟᱫᱷᱟᱱᱚᱜ ᱠᱷᱟᱱ ᱢᱟ ᱱᱟᱯᱟᱭ ᱠᱟᱛᱷᱟ ᱜᱮ, ᱵᱟᱝᱠᱷᱟᱱ ᱫᱚ ᱱᱟᱦᱟᱜ ᱟᱨᱦᱚᱸ ᱚᱱᱠᱟ ᱫᱚ ᱪᱮᱫ ᱠᱚᱪᱚ ᱱᱟᱦᱟᱜ ᱮᱴᱠᱮᱴᱚᱬᱮ ᱱᱚᱜᱼᱚᱭ ᱡᱮ ᱵᱟᱯᱞᱟ ᱨᱮ ᱦᱩᱭᱩᱜ ᱠᱟᱱ ᱛᱟᱦᱮᱸᱫ, ᱵᱟᱝ ᱦᱩᱭ ᱞᱮᱱᱟ᱾ ᱟᱨ ᱱᱚᱝᱠᱟ ᱱᱟᱦᱟᱜ ᱪᱮᱫ ᱪᱚ ᱢᱤᱫᱴᱟᱝ ᱦᱩᱭ ᱞᱮᱱ ᱮᱱᱟᱝ ᱦᱚᱲ ᱵᱚ ᱴᱷᱤᱠᱟᱹᱭᱟ, ᱢᱟᱱᱮ ᱱᱚᱰᱮ ᱛᱤᱱᱟᱹᱜ ᱵᱮᱥᱚᱜᱼᱟ, ᱛᱤᱱᱟᱹᱜ ᱵᱟᱹᱲᱤᱡᱚᱜᱼᱟ, ᱱᱚᱝᱠᱟ ᱱᱟᱦᱟᱜ ᱩᱭᱦᱟᱹᱨ ᱫᱚ ᱴᱷᱟᱹᱣᱠᱟᱹ ᱟᱠᱟᱱᱟ᱾ ᱟᱹᱰᱤ ᱟᱭᱢᱟ ᱥᱟᱨᱦᱟᱣ, ᱡᱟᱦᱟᱸ ᱞᱮᱠᱟ ᱟᱹᱠᱤᱱᱟᱜ ᱢᱚᱪᱟ ᱠᱷᱚᱱᱟᱜ ᱵᱚᱱ ᱟᱸᱡᱚᱢ ᱠᱮᱜᱼᱟ᱾ ᱱᱚᱣᱟ ᱰᱷᱮᱝᱠᱟᱱᱟ ᱦᱚᱱᱚᱛ ᱨᱮᱱᱟᱜ ᱡᱟᱦᱟᱸ ᱫᱚ ᱱᱚᱣᱟ ᱠᱟᱢᱟᱠᱠᱷᱟ ᱱᱚᱜᱚᱨ ᱦᱚᱱᱚᱛ ᱟᱨ ᱚᱞᱚᱥᱚᱛᱚ ᱟᱹᱛᱩ, ᱛᱚ ᱟᱹᱠᱤᱱ ᱢᱟᱹᱡᱷᱤ ᱵᱟᱵᱟ ᱠᱟᱱᱟ, ᱟᱹᱠᱤᱱᱟᱜ ᱢᱚᱪᱟ ᱠᱷᱚᱱᱟᱜ ᱵᱚᱱ ᱟᱸᱡᱚᱢ ᱠᱮᱜᱼᱟ᱾ ᱛᱚ ᱟᱨᱦᱚᱸ ᱢᱤᱫᱴᱤᱡ ᱢᱟᱹᱡᱷᱤ ᱵᱟᱵᱟ ᱦᱟᱸᱜ ᱵᱚᱱ ᱠᱩᱞᱤ ᱠᱤᱱᱟ ᱦᱟᱸᱜ, ᱩᱱᱠᱤᱱ ᱢᱟᱹᱡᱷᱤ ᱵᱟᱵᱟ ᱛᱟᱹᱠᱤᱱᱟᱜ ᱢᱚᱪᱟ ᱠᱷᱚᱱᱟᱜ ᱠᱟᱛᱷᱟ ᱵᱚᱱ ᱟᱸᱡᱚᱢᱟ, ᱩᱱᱠᱤᱱ ᱪᱮᱫ ᱠᱤᱱ ᱞᱟᱹᱭᱟ᱾ ᱠᱟᱛᱷᱟ ᱵᱚᱱ ᱦᱟᱛᱟᱣᱟ᱾ ᱜᱚᱢᱠᱮ ᱡᱚᱦᱟᱨ᱾ ᱡᱚᱦᱟᱨ ᱜᱮ ᱜᱚᱢᱠᱮ᱾ ᱤᱧ ᱞᱤᱢᱵᱩᱯᱟᱲᱟ ᱢᱟᱹᱡᱷᱤ ᱵᱟᱵᱟ ᱠᱟᱹᱱᱟᱹᱧ ᱛᱟᱵᱚ᱾ ᱞᱤᱢᱵᱩᱯᱟᱲᱟ ᱢᱟᱹᱡᱷᱤ ᱵᱟᱵᱟ ᱠᱟᱹᱱᱟᱹᱧ᱾ ᱛᱤᱱᱟᱹᱜ ᱥᱮᱨᱢᱟ ᱦᱩᱭᱱᱟ? ᱤᱧ ᱦᱩᱭᱱᱟ ᱚᱱᱠᱟᱛᱮ 10-12 ᱵᱚᱨᱥᱚ ᱦᱩᱭᱩᱜ ᱠᱟᱱᱟ ᱢᱟᱹᱡᱷᱤ ᱵᱟᱵᱟ ᱤᱧ ᱚᱱᱠᱟ ᱦᱟᱛᱟᱣ ᱟᱠᱟᱫᱤᱧᱟ᱾ ᱠᱮᱢᱮᱨᱟ ᱠᱚᱨᱮ ᱠᱷᱚᱱ ᱚᱱᱛᱮ ᱵᱤᱱ ᱨᱚᱯᱚᱲᱟ᱾ ᱡᱟᱦᱟᱸ ᱞᱮᱠᱟ 10 ᱵᱚᱨᱥᱚ ᱦᱩᱭᱱᱟ ᱟᱹᱵᱤᱱ ᱢᱟᱹᱡᱷᱤ ᱵᱟᱵᱟ ᱢᱤᱫᱴᱤᱡ ᱢᱮᱱᱟᱜ ᱵᱤᱱᱟ, ᱛᱚ ᱟᱯᱮ ᱟᱹᱛᱩ ᱨᱮᱱᱟᱜ ᱨᱟᱭᱨᱤᱛ ᱪᱮᱫ ᱞᱮᱠᱟ ᱢᱮᱱᱟᱜᱼᱟ? ᱠᱟᱹᱴᱤᱡ ᱵᱤᱱ ᱞᱟᱹᱭ ᱧᱚᱜᱟ᱾ ᱦᱳᱭ, ᱟᱞᱮ ᱫᱚ ᱠᱷᱨᱤᱥᱴᱟᱱ ᱢᱮᱱᱟᱜ ᱠᱚᱣᱟ ᱱᱚ ᱜᱷᱚᱨ, ᱟᱨ ᱟᱞᱮ ᱢᱮᱱᱟᱜ ᱞᱮᱭᱟ 10 ᱜᱷᱚᱨ ᱢᱮᱱᱟᱜ ᱞᱮᱭᱟ, ᱟᱵᱚ ᱥᱟᱨᱱᱟ ᱠᱚ ᱢᱮᱱᱟᱜ ᱠᱚᱣᱟ ᱚᱱᱟ᱾ ᱟᱫᱚ ᱱᱟᱯᱟᱭ ᱨᱮ ᱱᱟᱦᱟᱜ ᱢᱮᱱᱟᱜ ᱠᱚᱣᱟ, ᱟᱫᱚ ᱟᱞᱮ ᱫᱚᱞᱮ ᱵᱟᱨᱭᱟ ᱞᱮ ᱠᱩᱞᱦᱤ ᱟᱠᱟᱫᱼᱟ᱾ ᱵᱟᱨᱭᱟ ᱠᱩᱞᱦᱤ ᱫᱚ, ᱛᱟᱨᱟ ᱫᱚ ᱢᱮᱱᱟᱜ ᱠᱚᱣᱟ ᱞᱟᱛᱟᱨ ᱴᱚᱞᱟ, ᱩᱱᱠᱩ ᱡᱤᱥᱩ ᱠᱚᱫᱚ ᱞᱮ ᱞᱟᱜᱟ ᱟᱠᱟᱫ ᱠᱚᱜᱮᱭᱟ᱾ ᱡᱮᱛᱮ ᱜᱮ ᱟᱯᱮ ᱫᱚ ᱥᱟᱱᱛᱟᱲ ᱜᱮ ᱛᱚ? ᱦᱚᱸ, ᱡᱮᱛᱮ ᱥᱟᱱᱛᱟᱲ ᱜᱮ᱾ ᱢᱟᱱᱮ ᱡᱮᱛᱮ ᱜᱮ ᱥᱟᱱᱛᱟᱲ ᱢᱮᱱᱟᱜ ᱯᱮᱭᱟ, ᱢᱮᱱᱠᱷᱟᱱ ᱠᱤᱪᱷᱩ ᱫᱚ ᱱᱟᱜ ᱡᱤᱥᱩ ᱢᱟᱱᱮ ᱤᱥᱟᱹᱭ ᱫᱷᱚᱨᱚᱢ ᱦᱚᱲ ᱢᱮᱱᱟᱜ ᱠᱚᱣᱟ᱾ ᱦᱳᱭ, ᱦᱳᱭ᱾ ᱛᱤᱥ ᱠᱷᱚᱱᱟᱜ ᱤᱥᱟᱹᱭ ᱫᱷᱚᱨᱚᱢ ᱠᱚ ᱦᱮᱡ ᱮᱱᱟ? ᱩᱱᱠᱩ ᱫᱚ ᱟᱹᱰᱤ ᱱᱮᱛᱟᱨ ᱠᱚᱢ ᱫᱷᱟᱨᱟ ᱜᱮ ᱢᱮᱱᱟᱜ ᱠᱚᱣᱟ᱾ ᱱᱮᱛᱟᱨ ᱱᱮᱛᱟᱨ ᱠᱚ ᱱᱮᱛᱟᱨ ᱱᱮᱛᱟᱨ ᱜᱮ᱾ ᱮᱱᱠᱷᱟᱱ ᱵᱟᱝ, ᱟᱫᱚ ᱚᱱᱟ ᱛᱤᱨᱮ ᱡᱤᱥᱩ ᱠᱚ ᱵᱚᱞᱚᱭᱮᱱᱟ, ᱩᱱ ᱡᱚᱦᱚᱜ ᱫᱚ ᱢᱟᱹᱡᱷᱤ ᱵᱟᱵᱟ ᱫᱚ ᱚᱠᱚᱭ ᱛᱟᱦᱮᱸ ᱞᱮᱱᱟ? ᱟᱹᱵᱤᱱ ᱥᱮ ᱟᱨ ᱮᱴᱟᱜ ᱛᱟᱦᱮᱸ ᱞᱮᱱᱟ? ᱮᱴᱟᱜ ᱛᱟᱦᱮᱸ ᱞᱮᱱ ᱛᱟᱦᱮᱸᱫ᱾ ᱩᱱᱤ ᱢᱟᱹᱡᱷᱤ ᱵᱟᱵᱟ ᱦᱚᱸ ᱡᱤᱥᱩᱭᱮᱱᱟ, ᱦᱮᱸ ᱥᱮ? ᱵᱟᱝᱟ, ᱢᱟᱹᱡᱷᱤ ᱵᱟᱵᱟ ᱫᱚ ᱵᱟᱭ ᱡᱤᱥᱩ ᱟᱠᱟᱱᱟ᱾ ᱵᱟᱭ ᱡᱤᱥᱩ ᱟᱠᱟᱱᱟ᱾ ᱡᱟᱦᱟᱸ ᱞᱮᱠᱟ ᱞᱟᱹᱭ ᱜᱚᱫᱚᱜᱼᱟ, ᱡᱟᱦᱟᱸ ᱞᱮᱠᱟ ᱱᱤᱛᱚᱜ ᱱᱚᱣᱟ ᱫᱤᱥᱚᱢ ᱨᱮ ᱡᱟᱦᱟᱸ ᱞᱮᱠᱟ 70% ᱦᱚᱲ ᱱᱤᱛᱚᱜ ᱤᱥᱟᱹᱭ ᱫᱷᱚᱨᱚᱢ ᱠᱚ ᱟᱯᱱᱟᱨ ᱟᱠᱟᱫᱟ᱾ ᱪᱮᱫᱟᱜ, ᱪᱮᱫ ᱠᱷᱟᱹᱛᱤᱨ, ᱚᱱᱟ ᱦᱚᱸ ᱟᱹᱰᱤ ᱢᱟᱨᱟᱝ ᱠᱩᱠᱞᱤ ᱨᱟᱠᱟᱵᱼᱟ, ᱢᱮᱱᱠᱷᱟᱱ ᱪᱮᱫᱟᱜ, ᱪᱮᱫ ᱠᱷᱟᱹᱛᱤᱨ? ᱛᱚ ᱚᱱᱟ ᱠᱚ ᱤᱫᱤ ᱠᱟᱛᱮ ᱡᱟᱦᱟᱸ ᱞᱮᱠᱟ ᱱᱚᱣᱟ ᱞᱮᱢᱵᱩ ᱯᱟᱲ ᱨᱮᱦᱚᱸ ᱤᱥᱟᱹᱭ ᱚᱲᱟᱜ ᱢᱮᱱᱟᱜ ᱠᱚᱣᱟ, ᱥᱟᱶᱛᱮ ᱜᱚᱢᱠᱮ ᱱᱚᱰᱮᱱᱟᱜ ᱠᱩᱠᱞᱤ ᱨᱮᱱᱟᱜ ᱱᱚᱣᱟ ᱠᱟᱛᱷᱟ ᱠᱟᱱᱟ, ᱡᱟᱦᱟᱸ ᱞᱮᱠᱟ ᱤᱥᱟᱹᱭ ᱠᱚ ᱵᱚᱞᱚᱭᱮᱱᱟ, ᱟᱨᱦᱚᱸ ᱚᱱᱠᱟ ᱜᱮ ᱥᱮᱸᱜᱮᱞ ᱚᱵᱷᱤᱡᱟᱱ ᱠᱚ ᱵᱚᱞᱚᱭᱮᱱᱟ᱾ ᱟᱯᱮ ᱴᱚᱞᱟ ᱨᱮ ᱛᱤᱱᱟᱹᱜ ᱥᱮᱸᱜᱮᱞ ᱚᱵᱷᱤᱡᱟᱱ ᱚᱱᱠᱟ ᱢᱮᱱᱟᱜ ᱠᱚᱣᱟ? ᱟᱞᱮ ᱴᱚᱞᱟ ᱫᱚ ᱵᱟᱹᱱᱩᱜ ᱠᱚᱣᱟ, ᱢᱤᱫᱴᱟᱝ ᱦᱚᱸ ᱥᱮᱸᱜᱮᱞ ᱚᱵᱷᱤᱡᱟᱱ ᱫᱚ ᱵᱟᱹᱱᱩᱜ ᱠᱚᱣᱟ᱾ ᱥᱮᱸᱜᱮᱞ ᱚᱵᱷᱤᱡᱟᱱ ᱵᱮᱠᱟᱨ ᱵᱮᱠᱟᱨ ᱟᱞᱮ ᱠᱚ ᱵᱟᱨᱚᱱ ᱟᱠᱟᱫ, ᱚᱠᱟ ᱦᱤᱥᱟᱹᱵ ᱛᱮᱠᱚ ᱵᱟᱨᱚᱱ ᱟᱠᱟᱫ ᱠᱚᱣᱟ? ᱟᱞᱮ ᱢᱟᱹᱡᱷᱤ ᱵᱟᱝ, ᱵᱟᱝ, ᱜᱚᱢᱠᱮ, ᱱᱚᱰᱮ ᱠᱩᱞᱤ ᱥᱟᱱᱟᱧᱟ, ᱟᱯᱮ ᱱᱚᱣᱟ ᱠᱚ ᱵᱟᱨᱚᱱ ᱟᱠᱟᱫ ᱯᱮᱭᱟ? ᱦᱳᱭ᱾ ᱛᱤᱥ ᱱᱟᱜ ᱠᱚ ᱵᱟᱨᱚᱱ ᱠᱮᱫ ᱯᱮᱭᱟ? ᱛᱤᱥ ᱪᱚ ᱠᱚ ᱵᱟᱨᱚᱱ, ᱚᱱᱠᱟ ᱠᱷᱟᱹᱞᱤ ᱚᱱᱠᱟ ᱠᱚ ᱟᱲᱟᱜ ᱟᱠᱟᱫ ᱠᱚ᱾ ᱛᱟᱦᱞᱮ ᱟᱞᱮ 13-14ᱴᱤ ᱢᱟᱹᱡᱷᱤ ᱢᱮᱱᱟᱜ ᱞᱮᱭᱟ᱾ ᱛᱟᱦᱞᱮ ᱚᱱᱟ ᱢᱟᱛᱚ ᱵᱟᱞᱮ ᱵᱟᱲᱟᱭᱟ᱾ ᱟᱨ ᱱᱤᱛᱚᱜ ᱱᱟᱦᱟᱜ ᱢᱤᱴᱤᱝ ᱢᱮᱱᱟᱜᱼᱟ, ᱠᱩᱥᱩᱢᱰᱤᱦᱟ ᱢᱤᱴᱤᱝ ᱛᱟᱵᱚᱱ ᱢᱮᱱᱟᱜᱼᱟ᱾ ᱚᱠᱚᱭᱮ ᱵᱟᱨᱚᱱ ᱠᱮᱫ? ᱚᱠᱚᱭ ᱵᱟᱨᱚᱱ ᱠᱮᱫ ᱟᱞᱮ ᱦᱚᱸᱛᱚ ᱵᱟᱞᱮ ᱵᱩᱡᱷᱟᱹᱣ ᱠᱟᱱᱟ ᱚᱱᱟ ᱢᱟ᱾ ᱟᱠᱚ ᱚᱱᱠᱟ ᱠᱚ ᱟᱲᱟᱜ ᱟᱠᱟᱫ᱾ ᱱᱩᱠᱩ ᱫᱚ ᱠᱩᱢᱵᱽᱲᱩ ᱠᱟᱱᱟ ᱠᱚ, ᱞᱟᱜᱟ ᱯᱩᱴᱤ ᱥᱟᱱᱛᱟᱲ ᱠᱟᱱᱟ ᱠᱚ ᱱᱩᱠᱩ ᱫᱚ᱾ ᱥᱮᱸᱜᱮᱞ ᱚᱵᱷᱤᱡᱟᱱ ᱫᱚ ᱱᱩᱠᱩ ᱫᱚ᱾ ᱮᱠᱮᱱ ᱦᱟᱸᱰᱮ ᱱᱟᱰᱮ ᱠᱷᱚᱱ ᱠᱚ ᱦᱮᱡ ᱠᱟᱛᱮ ᱠᱚ ᱱᱚᱝᱠᱟ ᱠᱚ ᱨᱟᱡᱽᱱᱤᱛᱤᱭᱟ ᱱᱩᱠᱩ ᱦᱚᱲ᱾ ᱵᱷᱟᱨᱤ ᱫᱟᱜᱟᱵᱟᱡᱤ ᱦᱚᱲ ᱠᱟᱱᱟ ᱠᱚ ᱱᱩᱠᱩ ᱫᱚ᱾ ᱢᱤᱫᱴᱟᱝ ᱴᱚᱞᱟ ᱨᱮ ᱢᱤᱫᱴᱟᱝ ᱠᱟᱹᱢᱤᱭᱟ, ᱵᱷᱩᱞᱮᱢ ᱠᱟᱹᱢᱤ ᱠᱷᱟᱱ, ᱩᱱᱤ ᱥᱟᱵᱮ ᱠᱷᱟᱱ ᱩᱱᱤ ᱥᱮᱸᱜᱮᱞ ᱚᱵᱷᱤᱡᱟᱱ ᱤᱫᱤᱭᱮᱫ ᱠᱚᱣᱟ᱾ ᱜᱚᱢᱠᱮ, ᱱᱚᱰᱮ ᱠᱩᱞᱤ ᱥᱟᱱᱟᱧᱟ, ᱡᱟᱦᱟᱸ ᱞᱮᱠᱟ ᱥᱮᱸᱜᱮᱞ ᱚᱵᱷᱤᱡᱟᱱ ᱨᱮ ᱪᱮᱫ ᱫᱳᱥ ᱚᱱᱠᱟ ᱢᱮᱱᱟᱜ ᱛᱟᱯᱮ ᱥᱮᱸᱜᱮᱞ ᱚᱵᱷᱤᱡᱟᱱ ᱨᱮ? ᱥᱮᱸᱜᱮᱞ ᱚᱵᱷᱤᱡᱟᱱ ᱩᱱᱠᱩ ᱫᱚ ᱡᱤᱥᱩ ᱠᱟᱱᱟ ᱠᱚ, ᱩᱱᱠᱩ ᱫᱚ ᱞᱟᱲᱠᱟ ᱠᱟᱢᱟᱨ ᱦᱟᱹᱲᱤ ᱯᱮᱲᱮ ᱡᱮᱛᱮ ᱠᱚ ᱵᱟᱯᱞᱟᱜ ᱠᱟᱱᱟ, ᱩᱱᱠᱩ ᱠᱚᱠᱚ ᱥᱮᱸᱜᱮᱞ ᱚᱵᱷᱤᱡᱟᱱᱚᱜ ᱠᱟᱱᱟ᱾ ᱴᱷᱟᱹᱣᱠᱟᱹ ᱠᱟᱛᱷᱟ ᱱᱚᱣᱟ ᱫᱚ᱾ ᱡᱟᱦᱟᱸ ᱞᱮᱠᱟ ᱱᱚᱰᱮ ᱱᱟᱜ ᱞᱟᱹᱭ ᱦᱩᱭᱩᱜ ᱠᱟᱱ ᱛᱟᱦᱮᱸ, ᱡᱟᱦᱟᱸ ᱞᱮᱠᱟ ᱱᱟᱜ ᱱᱚᱣᱟ ᱞᱮᱢᱵᱩ ᱯᱟᱲ ᱠᱚᱠᱚ ᱵᱟᱨᱚᱱ ᱟᱠᱟᱫ ᱯᱮᱭᱟ, ᱥᱟᱶᱛᱮ ᱵᱟᱹᱥ ᱯᱟᱲ ᱠᱚᱦᱚᱸ ᱪᱮᱫ ᱞᱮᱠᱟᱛᱮ ᱟᱨᱦᱚᱸ ᱠᱚ ᱵᱟᱨᱚᱱ ᱟᱠᱟᱫ ᱠᱚᱣᱟ᱾ ᱛᱚ ᱱᱚᱣᱟ ᱢᱤᱫᱴᱤᱡ ᱡᱟᱦᱟᱸ ᱞᱮᱠᱟ ᱯᱮᱯᱚᱨ ᱨᱮ ᱡᱟᱦᱟᱸ ᱞᱮᱠᱟ ᱢᱤᱫᱴᱤᱡ ᱤᱭᱟᱹᱜ ᱠᱟᱱ ᱛᱟᱦᱮᱸᱫ, ᱚᱞᱚᱜ ᱠᱟᱱ ᱛᱟᱦᱮᱸᱫ, ᱵᱟᱝ ᱟᱯᱮ ᱫᱚᱠᱚ ᱵᱟᱨᱚᱱ ᱟᱠᱟᱫ ᱯᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱪᱮᱫ ᱞᱮᱠᱟ ᱠᱚ ᱵᱟᱨᱚᱱ ᱟᱠᱟᱫ ᱯᱮᱭᱟ, ᱪᱮᱫ ᱞᱮᱠᱟ ᱩᱱᱠᱩ ᱦᱚᱸ ᱵᱟᱠᱚ ᱢᱮᱥᱟᱭᱮᱫ ᱯᱮᱭᱟ ᱪᱮᱫ? ᱵᱟᱝᱟ, ᱩᱱᱠᱩ ᱫᱚ ᱴᱷᱤᱠ ᱜᱮᱭᱟᱞᱮ, ᱡᱚᱛᱚ ᱟᱞᱮ ᱫᱚᱞᱮ ᱴᱷᱤᱠ ᱜᱮᱭᱟ᱾ ᱥᱮᱸᱜᱮᱞ ᱚᱵᱷᱤᱡᱟᱱ ᱪᱮᱫ ᱱᱚᱣᱟ ᱫᱚ ᱟᱡ ᱮ ᱢᱮᱱᱟ ᱵᱟᱨᱚᱱ ᱟᱠᱟᱫ ᱠᱚᱣᱟ, ᱚᱱᱟ ᱫᱚ ᱟᱞᱮ ᱫᱚ ᱚᱫᱷᱤᱠᱟᱨ ᱨᱮᱜᱮ ᱛᱟᱞᱮ ᱢᱮᱱᱟᱜᱼᱟ᱾ ᱚᱠᱟ ᱦᱤᱥᱟᱹᱵ ᱛᱮ ᱟᱞᱮ ᱫᱚᱠᱚ ᱵᱟᱨᱚᱱ ᱟᱠᱟᱫ ᱞᱮᱭᱟ, ᱚᱱᱟ ᱪᱮᱫ ᱱᱚᱝᱠᱟ ᱠᱚ ᱟᱲᱟᱜᱮᱜᱼᱟ? ᱱᱩᱠᱩ ᱠᱚ ᱦᱮᱡ ᱟᱠᱟᱱ ᱥᱮᱸᱜᱮᱞ ᱚᱵᱷᱤᱡᱟᱱ ᱛᱷᱤᱭᱟᱨ ᱛᱷᱤᱭᱟᱨ ᱨᱮᱞᱮ ᱮᱢᱟᱜ ᱠᱚᱣᱟ ᱱᱩᱠᱩ ᱠᱟᱱᱟ᱾ ᱵᱟᱝ, ᱥᱮᱸᱜᱮᱞ ᱚᱵᱷᱤᱡᱟᱱ ᱪᱮᱫ ᱚᱱᱠᱟ ᱜᱟᱹᱞᱛᱤ ᱢᱮᱱᱟᱜ ᱛᱟᱭᱟ? ᱤᱧ ᱟᱹᱵᱤᱱᱤᱧ ᱠᱩᱞᱤᱭᱮᱫ ᱵᱤᱱᱟ, ᱥᱮᱸᱜᱮᱞ ᱚᱵᱷᱤᱡᱟᱱ ᱪᱮᱫ ᱚᱱᱠᱟ ᱜᱟᱹᱞᱛᱤ ᱢᱮᱱᱟᱜ ᱛᱟᱭᱟ, ᱟᱹᱵᱤᱱ ᱟᱹᱲᱤᱥ ᱟᱭ ᱠᱟᱱᱟ? ᱥᱮᱸᱜᱮᱞ ᱚᱵᱷᱤᱡᱟᱱ ᱪᱮᱫ ᱤᱧ ᱟᱹᱲᱤᱥᱮ ᱠᱟᱱᱟ? ᱦᱟᱺᱰᱤ ᱯᱟᱹᱣᱨᱟᱹ ᱵᱟᱭ ᱵᱚᱸᱜᱟᱭᱟ, ᱠᱷᱟᱹᱞᱤ ᱵᱮᱨᱮᱞ ᱫᱟᱜ ᱛᱮᱜᱮ᱾ ᱟᱵᱚ ᱢᱟ ᱪᱷᱩᱛ ᱠᱷᱚᱱ ᱪᱷᱟᱹᱴᱭᱟᱹᱨ ᱠᱷᱚᱱ ᱦᱟᱺᱰᱤ ᱯᱟᱹᱣᱨᱟᱹ ᱵᱚ ᱵᱚᱸᱜᱟᱭᱟ ᱟᱵᱚ ᱢᱟ᱾ ᱦᱟᱺᱰᱤ ᱯᱟᱹᱣᱨᱟᱹ ᱵᱚ ᱵᱚᱸᱜᱟᱭᱟ᱾ ᱵᱟᱝ, ᱵᱟᱝ, ᱚᱱᱟ ᱢᱟ ᱠᱟᱛᱷᱟ ᱫᱷᱚᱨᱚ ᱡᱮ ᱦᱟᱺᱰᱤ ᱱᱟᱦᱟᱜ ᱵᱚᱸᱜᱟ ᱯᱮ ᱞᱟᱹᱭ ᱛᱮ, ᱟᱯᱮ ᱫᱚ ᱴᱩᱠᱩᱡ ᱦᱟᱺᱰᱤ ᱢᱮᱱᱟᱜᱼᱟ ᱥᱮ ᱰᱮᱠᱪᱤ ᱦᱟᱺᱰᱤ ᱯᱮ ᱵᱚᱸᱜᱟᱭᱟ? ᱦᱳᱭ᱾ ᱟᱵᱚ ᱫᱚ ᱴᱩᱠᱩᱡ ᱨᱮᱭᱟᱜ ᱜᱮ᱾ ᱦᱟᱺᱰᱤ ᱱᱟᱦᱟᱜ ᱵᱟᱠᱚ ᱵᱚᱸᱜᱟᱭᱟ ᱟᱠᱚ ᱫᱚ ᱵᱤᱱ ᱞᱟᱹᱭ᱾ ᱟᱠᱚ ᱫᱚ ᱵᱟᱠᱚ ᱵᱚᱸᱜᱟᱭᱟ, ᱮᱱᱠᱷᱟᱱ ᱩᱱᱠᱩ ᱡᱤᱥᱩ ᱠᱟᱱᱟ ᱠᱚ ᱩᱱᱠᱩ᱾ ᱟᱫᱚ ᱜᱚᱢᱠᱮ, ᱱᱚᱰᱮ ᱥᱚᱢᱟᱡᱽ ᱱᱤᱦᱟᱹᱛ ᱥᱩᱫᱷᱟᱹᱨ ᱱᱤᱦᱟᱹᱛ ᱞᱟᱹᱠᱛᱤ ᱠᱟᱱ᱾ ᱛᱚ ᱦᱟᱺᱰᱤ ᱫᱚ ᱠᱚᱢ ᱞᱮᱠᱷᱟᱱ ᱜᱟᱱᱚᱜᱼᱟ ᱥᱮ ᱦᱟᱺᱰᱤ ᱵᱚᱱᱫ ᱞᱮᱠᱷᱟᱱ ᱜᱟᱱᱚᱜᱼᱟ? ᱦᱮᱸ, ᱵᱟᱝᱟ, ᱟᱵᱚ ᱫᱚ ᱵᱚᱸᱜᱟ ᱵᱩᱨᱩᱭᱟᱵᱚ ᱡᱟᱦᱟᱸ ᱛᱤᱱᱟᱹᱜ, ᱤᱱᱟᱹ ᱫᱚ ᱱᱤᱦᱟᱹᱛᱤ ᱞᱟᱹᱜᱤᱫ ᱜᱮ, ᱞᱟᱹᱜᱤᱫ ᱜᱮ᱾ ᱟᱫᱚ ᱜᱚᱢᱠᱮ, ᱱᱚᱰᱮ ᱧᱮᱞᱚᱜ ᱠᱟᱱᱟ ᱡᱟᱦᱟᱸ ᱞᱮᱠᱟ ᱦᱟᱺᱰᱤ ᱨᱮᱱᱟᱜ ᱡᱟᱦᱟᱸ ᱞᱮᱠᱟ ᱪᱚᱞ ᱡᱟᱦᱟᱸ ᱞᱮᱠᱟ ᱧᱮᱞᱚᱜ ᱠᱟᱱᱟ, ᱢᱟᱱᱮ ᱦᱟᱺᱰᱤ ᱢᱟᱵᱚᱱ ᱵᱚᱸᱜᱟᱭᱟ, ᱥᱟᱶᱛᱮ ᱟᱨᱦᱚᱸ ᱵᱚᱰᱚᱡ ᱠᱟᱛᱮ ᱵᱚᱱ ᱧᱩᱭᱟ, ᱯᱟᱞᱮ ᱱᱚᱣᱟ ᱠᱚ ᱵᱟᱨᱚᱱᱮᱜᱼᱟ? ᱦᱳᱭ, ᱚᱱᱟ ᱠᱚ ᱵᱟᱨᱚᱱᱮᱜᱼᱟ ᱩᱱᱠᱩ᱾ ᱟᱠᱚ ᱫᱚ ᱵᱮᱨᱮᱞᱟᱜ ᱛᱮᱠᱚ᱾ ᱡᱩᱫᱤ ᱦᱟᱺᱰᱤ ᱡᱩᱫᱤ ᱵᱟᱨᱚᱱᱮᱱ ᱠᱷᱟᱱ, ᱦᱟᱺᱰᱤ ᱡᱩᱫᱤ ᱵᱟᱨᱚᱱᱮᱱ ᱠᱷᱟᱱ, ᱛᱟᱦᱚᱞᱮ ᱪᱮᱫ ᱥᱚᱢᱟᱡᱽ ᱨᱮ ᱪᱮᱫ ᱟᱸᱴ ᱧᱩᱨᱩᱜᱼᱟ? ᱚᱱᱟ ᱥᱮᱸᱜᱮᱞ ᱵᱩᱦᱤ ᱪᱮᱫ ᱪᱤᱠᱟ, ᱚᱱᱠᱟ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱞᱮᱠᱟ ᱞᱟᱹᱭ ᱜᱚᱫᱚᱜ ᱠᱟᱱᱟ, ᱡᱟᱦᱟᱸ ᱦᱟᱺᱰᱤ ᱨᱮᱱᱟᱜ ᱪᱚᱞ ᱠᱟᱛᱷᱟ ᱵᱚᱱ ᱞᱟᱹᱭᱟ, ᱢᱮᱱᱠᱷᱟᱱ ᱡᱟᱹᱥᱛᱤ ᱠᱷᱚᱱ ᱡᱟᱹᱥᱛᱤ ᱱᱚᱣᱟ ᱰᱷᱮᱝᱠᱟᱱᱟᱞ ᱨᱮᱜᱮ ᱡᱟᱦᱟᱸ ᱞᱮᱠᱟ ᱟᱹᱰᱤ ᱜᱟᱱ ᱵᱤᱨᱳᱫᱷ ᱧᱮᱞᱚᱜ ᱠᱟᱱᱟ᱾ ᱜᱚᱴᱟ ᱜᱚᱴᱟ ᱢᱟᱱᱮ ᱦᱚᱱᱚᱛ ᱯᱟᱦᱴᱟ ᱠᱷᱚᱱᱟᱜ ᱡᱟᱦᱟᱸ ᱞᱮᱠᱟ ᱜᱚᱴᱟ ᱜᱚᱴᱟ ᱦᱚᱱᱚᱛ ᱠᱷᱚᱱᱟᱜ ᱱᱚᱣᱟ ᱰᱷᱮᱝᱠᱟᱱᱟᱞ ᱦᱚᱱᱚᱛ ᱡᱟᱦᱟᱸ ᱢᱮᱱᱟᱜᱼᱟ, ᱱᱚᱣᱟ ᱱᱚᱰᱮ ᱠᱚᱝᱠᱲᱟᱦᱟᱲᱟ ᱢᱮᱱᱟᱜᱼᱟ, ᱱᱚᱰᱮ ᱱᱚᱣᱟ ᱠᱟᱢᱟᱠᱷᱤᱭᱟ ᱱᱚᱜᱚᱨ ᱢᱮᱱᱟᱜᱼᱟ᱾ ᱛᱚ ᱱᱚᱰᱮ ᱜᱮ ᱟᱹᱰᱤ ᱜᱟᱱ ᱟᱹᱰᱤ ᱵᱤᱨᱳᱫᱷ ᱱᱚᱰᱮ ᱧᱮᱞᱚᱜ ᱠᱟᱱᱟ᱾ ᱡᱩᱫᱤ ᱦᱟᱺᱰᱤ ᱨᱮᱱᱟᱜ ᱯᱨᱚᱛᱷᱟ ᱡᱩᱫᱤ ᱵᱚᱱᱫᱚᱜ ᱠᱷᱟᱱ ᱫᱚ ᱥᱟᱱᱛᱟᱲ ᱠᱚ, ᱞᱟᱲᱠᱟ ᱠᱚ, ᱦᱚ ᱢᱩᱸᱰᱟᱹ ᱠᱚ ᱪᱮᱫ ᱞᱮᱠᱟᱱᱟᱜ ᱯᱨᱚᱵᱷᱟᱵᱽ ᱨᱮᱠᱚ, ᱢᱟᱱᱮ ᱪᱮᱫ ᱞᱮᱠᱟᱱᱟᱜ ᱵᱟᱹᱲᱤᱡ ᱯᱨᱚᱵᱷᱟᱵᱽ ᱨᱮᱠᱚ ᱧᱩᱨᱩᱜᱼᱟ? ᱟᱵᱚ ᱡᱩᱫᱤ ᱦᱟᱺᱰᱤ ᱡᱩᱫᱤ ᱵᱟᱵᱚ ᱵᱚᱸᱜᱟᱭᱟ, ᱮᱱᱠᱷᱟᱱ ᱪᱮᱫ ᱞᱮᱠᱟ ᱨᱮ ᱟᱵᱚ ᱵᱤᱨᱳᱫᱷ ᱟᱵᱚ? ᱡᱟᱦᱟᱸᱞᱮ ᱟᱵᱚ ᱢᱟ ᱪᱷᱩᱛ ᱪᱷᱟᱹᱴᱭᱟᱹᱨ ᱠᱷᱚᱱ, ᱢᱟᱱᱮ ᱮᱦᱚᱵ ᱠᱷᱚᱱ ᱦᱟᱺᱰᱤ ᱵᱟᱝ, ᱚᱱᱟ ᱢᱟ ᱱᱟᱜ ᱜᱚᱢᱠᱮ ᱠᱟᱛᱷᱟ ᱫᱚ, ᱡᱟᱦᱟᱸ ᱵᱤᱱ ᱞᱟᱹᱭ ᱪᱷᱩᱛ ᱪᱷᱟᱹᱴᱭᱟᱹᱨ ᱡᱟᱦᱟᱱᱟᱜ ᱵᱤᱱ ᱞᱟᱹᱭ ᱠᱮᱭᱟ, ᱡᱟᱦᱟᱸ ᱞᱮᱠᱟ ᱟᱯᱮ ᱫᱚ ᱚᱲᱟᱜ ᱵᱷᱤᱛᱤᱨ ᱠᱚᱨᱮ ᱫᱚ ᱦᱟᱺᱰᱤ ᱫᱚ ᱵᱟᱯᱮ ᱪᱚᱰᱚᱨᱟ ᱱᱚᱣᱟ ᱪᱷᱩᱛ ᱪᱷᱟᱹᱴᱭᱟᱹᱨ ᱠᱚᱨᱮ? ᱦᱚᱸ, ᱵᱚᱸᱜᱟᱭᱟᱵᱚ᱾ ᱟᱪᱪᱷᱟ, ᱦᱟᱺᱰᱤ ᱵᱟᱝ, ᱪᱷᱩᱛ ᱪᱷᱟᱹᱴᱭᱟᱹᱨ ᱠᱚᱨᱮ ᱜᱮ ᱦᱟᱺᱰᱤ ᱫᱚᱯᱮ ᱵᱚᱸᱜᱟᱭᱟ ᱥᱮ ᱚᱲᱟᱜ ᱵᱷᱤᱛᱤᱨ ᱠᱚᱨᱮ? ᱦᱮᱸ, ᱚᱲᱟᱜ ᱵᱷᱤᱛᱤᱨ ᱨᱮ ᱵᱚᱸᱜᱟᱭᱟᱵᱚ᱾ ᱢᱟ ᱞᱟᱹᱭ ᱵᱤᱱ᱾ ᱟᱞᱮ ᱦᱟᱺᱰᱤ ᱵᱟᱞᱮ ᱵᱚᱸᱜᱟᱭ ᱠᱷᱟᱱ ᱫᱚ ᱩᱯᱨᱩᱢ ᱦᱚᱸ ᱪᱮᱫ ᱦᱚᱸ ᱵᱟᱝ᱾ ᱵᱷᱤᱛᱟᱹᱨ ᱨᱮᱦᱚᱸ ᱦᱟᱺᱰᱤ ᱞᱮ ᱵᱚᱸᱜᱟᱭᱟ ᱟᱨ ᱡᱟᱦᱮᱨ ᱜᱟᱲ ᱨᱮᱦᱚᱸ ᱦᱟᱺᱰᱤ ᱵᱚ ᱵᱚᱸᱜᱟᱭᱟᱵᱚ᱾ ᱵᱟᱠᱷᱟᱱ ᱫᱚ ᱵᱚᱸᱜᱟ ᱵᱩᱨᱩ ᱪᱮᱫ ᱞᱮᱠᱟ ᱨᱮ ᱥᱟᱱᱛᱤᱜᱼᱟ ᱠᱚ? ᱟᱨ ᱥᱤᱢ ᱦᱚᱸ ᱚᱱᱠᱟ, ᱢᱮᱨᱚᱢ ᱦᱚᱸ ᱚᱱᱠᱟ ᱵᱚ ᱵᱚᱸᱜᱟ ᱠᱚᱣᱟ᱾ ᱟᱵᱚ ᱛᱮᱦᱮᱧ ᱡᱩᱫᱤ ᱦᱟᱺᱰᱤ ᱵᱟᱵᱚ ᱵᱚᱸᱜᱟᱭᱟ, ᱵᱷᱤᱛᱟᱹᱨ ᱵᱟᱵᱚ ᱵᱚᱸᱜᱟᱭᱟ, ᱠᱤ ᱵᱟᱝ ᱡᱟᱦᱮᱨ ᱨᱮ ᱵᱟᱵᱚ ᱵᱚᱸᱜᱟᱭᱟ, ᱟᱵᱚ ᱥᱟᱱᱛᱟᱲ ᱨᱮ ᱥᱚᱢᱟᱡᱽ ᱨᱮ ᱵᱚ ᱛᱟᱦᱮᱱᱟ ᱛᱚ? ᱦᱳᱭ᱾ ᱢᱟᱱᱮ ᱟᱹᱵᱤᱱ ᱦᱟᱸᱜ ᱵᱤᱱ ᱞᱟᱹᱭ ᱠᱮᱭᱟ ᱡᱟᱦᱟᱸ ᱞᱮᱠᱟ ᱚᱲᱟᱜ ᱵᱷᱤᱛᱟᱹᱨ ᱠᱚᱨᱮ ᱦᱟᱺᱰᱤ ᱯᱮ ᱵᱚᱸᱜᱟᱭᱟ, ᱡᱟᱦᱮᱨ ᱠᱚᱨᱮ ᱦᱟᱺᱰᱤ ᱯᱮ ᱵᱚᱸᱜᱟᱭᱟ, ᱡᱟᱦᱟᱸ ᱞᱮᱠᱟ ᱵᱟᱯᱞᱟ ᱦᱩᱭᱩᱜᱼᱟ ᱠᱷᱟᱱ ᱵᱟᱯᱞᱟ ᱨᱮᱦᱚᱸ ᱡᱟᱦᱟᱸ ᱞᱮᱠᱟ ᱦᱟᱺᱰᱤ ᱠᱚᱯᱮ ᱵᱚᱸᱜᱟᱭᱟ, ᱥᱟᱶᱛᱮ ᱟᱨᱦᱚᱸ ᱚᱱᱠᱟ ᱪᱷᱩᱛ ᱪᱷᱟᱹᱴᱭᱟᱹᱨ ᱠᱚᱨᱮ ᱦᱚᱸ ᱦᱟᱺᱰᱤ ᱯᱮ ᱵᱚᱸᱜᱟᱭᱟ᱾ ᱱᱤᱦᱟᱹᱛᱤ᱾ ᱡᱩᱫᱤ ᱱᱚᱣᱟ ᱨᱮᱱᱟᱜ, ᱡᱩᱫᱤ ᱱᱚᱣᱟ ᱡᱩᱫᱤ ᱦᱟᱺᱰᱤ ᱪᱚᱰᱚᱨ ᱡᱩᱫᱤ ᱯᱨᱚᱛᱷᱟ ᱡᱩᱫᱤ ᱤᱭᱟᱹ ᱮᱱᱠᱷᱟᱱ ᱫᱚ ᱟᱯᱮᱭᱟᱜ ᱟᱭᱰᱮᱱᱴᱤᱴᱤ, ᱢᱟᱱᱮ ᱡᱟᱦᱟᱸ ᱞᱮᱠᱟ ᱥᱟᱱᱛᱟᱲᱟᱜ ᱟᱭᱰᱮᱱᱴᱤᱴᱤ ᱠᱚᱢᱚᱜᱼᱟ, ᱢᱟᱱᱮ ᱥᱟᱱᱛᱟᱲᱟᱜ ᱟᱭᱰᱮᱱᱴᱤᱴᱤ ᱜᱮ ᱵᱟᱝ ᱛᱟᱦᱮᱱᱟ, ᱱᱚᱣᱟ ᱟᱹᱵᱤᱱᱟᱜ ᱞᱟᱹᱭ᱾ ᱦᱳᱭ᱾ ᱢᱟᱱᱮ ᱥᱟᱱᱛᱟᱲᱟᱜ ᱩᱯᱨᱩᱢ ᱜᱮ ᱵᱟᱝ ᱛᱟᱦᱮᱱᱟ᱾ ᱱᱚᱣᱟ ᱫᱚ ᱵᱟᱭ ᱛᱟᱦᱮᱱᱟ, ᱵᱟᱠᱷᱟᱱ ᱦᱟᱺᱰᱤ ᱯᱟᱹᱣᱨᱟᱹ, ᱦᱟᱺᱰᱤ ᱵᱟᱵᱚ ᱵᱚᱸᱜᱟ ᱞᱮᱠᱷᱟᱱ ᱥᱟᱱᱛᱟᱲᱟᱜ ᱩᱯᱨᱩᱢ ᱚᱠᱟᱨᱮ ᱛᱟᱦᱮᱱᱟ ᱛᱟᱵᱚ? ᱡᱟᱦᱟᱸ ᱞᱮᱠᱟ ᱜᱚᱢᱠᱮ ᱧᱮᱞᱚᱜ ᱠᱟᱱᱟ, ᱱᱚᱰᱮ ᱦᱟᱺᱰᱤ ᱨᱮᱱᱟᱜ ᱪᱚᱞ ᱜᱮ ᱱᱚᱰᱮ ᱵᱟᱨᱚᱱᱚᱜ ᱠᱟᱱᱟ, ᱢᱮᱱᱠᱷᱟᱱ ᱯᱟᱹᱣᱨᱟᱹ ᱨᱮᱱᱟᱜ ᱪᱚᱞ ᱪᱮᱫ ᱵᱟᱭ ᱵᱟᱨᱚᱱᱚᱜ ᱠᱟᱱᱟ? ᱥᱟᱞᱠᱷᱟᱱ ᱢᱩᱨᱢᱩ ᱜᱚᱢᱠᱮ ᱛᱟᱹᱠᱤᱱ ᱴᱷᱮᱱ ᱱᱚᱣᱟ ᱢᱤᱫᱴᱤᱡ ᱨᱤᱠᱩᱭᱮᱥᱴ ᱛᱟᱦᱮᱱ ᱠᱟᱱᱟ, ᱡᱟᱦᱟᱸ ᱞᱮᱠᱟ ᱦᱟᱺᱰᱤ ᱱᱟᱦᱟᱜ ᱵᱤᱱ ᱵᱟᱨᱚᱱ᱾ ᱚᱱᱠᱟ ᱜᱮ ᱫᱚ ᱡᱟᱦᱟᱸ ᱛᱤᱱᱟᱹᱜ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱢᱮᱱᱟᱜᱼᱟ, ᱢᱟᱛᱠᱚᱢ ᱫᱟᱨᱮ ᱠᱚ ᱢᱮᱱᱟᱜᱼᱟ, ᱡᱟᱦᱟᱸ ᱞᱮᱠᱟ ᱱᱟᱦᱟᱜ ᱢᱮᱱᱟᱜᱼᱟ, ᱵᱤᱨ ᱵᱩᱨᱩ ᱫᱟᱨᱮ, ᱵᱤᱨ ᱵᱩᱨᱩ ᱠᱚᱨᱮ ᱡᱟᱦᱟᱸ ᱞᱮᱠᱟ ᱦᱚᱲ ᱠᱚ ᱢᱮᱱᱟᱜ ᱠᱚᱣᱟ, ᱢᱟᱛᱠᱚᱢ ᱠᱚ ᱦᱟᱞᱟᱝᱮᱜᱼᱟ, ᱛᱚ ᱚᱱᱟ ᱢᱟ ᱯᱟᱹᱣᱨᱟᱹ ᱠᱚ ᱛᱮᱭᱟᱨᱮᱜᱼᱟ, ᱛᱚ ᱚᱱᱟ ᱯᱟᱹᱣᱨᱟᱹ ᱫᱚ ᱪᱮᱫ ᱵᱟᱝ? ᱡᱟᱦᱟᱸ ᱞᱮᱠᱟ ᱜᱚᱢᱠᱮ ᱠᱩᱞᱤ ᱥᱟᱱᱟᱧᱟ, ᱡᱟᱦᱟᱸ ᱞᱮᱠᱟ ᱦᱟᱺᱰᱤ ᱨᱮᱱᱟᱜ ᱜᱮ ᱡᱤᱱᱤᱥ ᱵᱟᱨᱚᱱᱚᱜ ᱠᱟᱱᱟ, ᱢᱮᱱᱠᱷᱟᱱ ᱱᱚᱣᱟ ᱯᱟᱹᱣᱨᱟᱹ ᱨᱮᱱᱟᱜ ᱡᱤᱱᱤᱥ ᱵᱟᱭ ᱵᱟᱨᱚᱱᱚᱜ ᱠᱟᱱᱟ᱾ ᱥᱟᱞᱠᱷᱟᱱ ᱢᱩᱨᱢᱩ ᱜᱚᱢᱠᱮ ᱪᱮᱫ ᱵᱤᱱ ᱢᱮᱛᱟᱭᱟ ᱟᱹᱵᱤᱱ, ᱪᱮᱫ ᱢᱮᱥᱮᱡᱽ? ᱥᱟᱞᱠᱷᱟᱱ ᱢᱩᱨᱢᱩ ᱫᱚ ᱩᱱᱤ ᱫᱚ ᱡᱤᱥᱩ ᱠᱷᱨᱤᱥᱴᱟᱱ ᱠᱟᱱᱟᱭ, ᱩᱱᱤ ᱫᱚ ᱞᱟᱲᱠᱟ ᱠᱩᱲᱤ ᱟᱹᱜᱩ ᱟᱠᱟᱫᱮ ᱛᱮ ᱚᱱᱟᱛᱮ ᱟᱡ ᱫᱚ ᱤᱭᱟᱹ ᱟᱠᱟᱱᱟᱭ, ᱚᱱᱟᱛᱮ ᱡᱤᱥᱩ ᱥᱮᱫ ᱟᱡ ᱫᱚ ᱪᱟᱞᱟᱣ ᱟᱠᱟᱱᱟᱭ᱾ ᱰᱟᱭᱨᱮᱠᱴ ᱤᱧ ᱫᱩᱧ ᱢᱮᱱᱮᱫ᱾ ᱥᱟᱞᱠᱷᱟᱱ ᱢᱩᱨᱢᱩ ᱦᱟᱺᱰᱤ ᱯᱟᱹᱣᱨᱟᱹ, ᱦᱟᱺᱰᱤ ᱠᱷᱟᱱ ᱵᱚᱱᱫᱮᱜᱼᱟᱭ, ᱯᱟᱹᱣᱨᱟᱹ ᱵᱷᱟᱹᱴᱤ ᱠᱷᱟᱱ ᱪᱮᱫ ᱞᱮᱠᱟᱨᱮ ᱪᱟᱹᱞᱩ ᱫᱟᱲᱮᱭᱟᱜ ᱠᱟᱱᱟ ᱥᱟᱞᱠᱷᱟᱱ ᱢᱩᱨᱢᱩ ᱫᱚ? ᱚᱱᱠᱟ ᱫᱚ᱾ ᱟᱹᱵᱤᱱᱟᱜ ᱞᱟᱹᱭ ᱫᱚ ᱱᱟᱜ ᱢᱟᱱᱮ ᱦᱟᱺᱰᱤ ᱫᱚ ᱱᱟᱜ ᱠᱤᱱ, ᱟᱹᱵᱤᱱᱟᱜ ᱞᱟᱹᱭ ᱫᱚ ᱱᱟᱜ ᱦᱟᱺᱰᱤ ᱫᱚ ᱱᱟᱜ ᱠᱤᱱ ᱵᱟᱨᱚᱱᱮᱜᱼᱟ, ᱢᱮᱱᱠᱷᱟᱱ ᱯᱟᱹᱣᱨᱟᱹ ᱵᱷᱟᱹᱴᱤ ᱫᱚ ᱱᱟᱜ ᱠᱤᱱ ᱠᱷᱩᱞᱟᱹᱣ ᱟᱠᱟᱫ ᱠᱚᱣᱟ᱾ ᱠᱷᱩᱞᱟᱹᱣ ᱟᱠᱟᱫ ᱠᱤᱱ ᱚᱱᱟ ᱫᱚ᱾ ᱢᱟᱱᱮ ᱯᱟᱹᱣᱨᱟᱹ ᱵᱷᱟᱹᱴᱤ ᱛᱮ ᱱᱟᱜ ᱱᱩᱠᱤᱱ ᱡᱟᱦᱟᱸ ᱛᱤᱱᱟᱹᱜ ᱠᱤᱱ ᱫᱟᱬᱟᱱ ᱠᱟᱱ ᱫᱚ, ᱯᱟᱹᱣᱨᱟᱹ ᱵᱷᱟᱹᱴᱤ ᱨᱮᱱᱟᱜ ᱯᱩᱭᱥᱟᱹ ᱛᱮᱜᱮ ᱠᱤᱱ ᱫᱟᱬᱟᱱ ᱠᱟᱱᱟ, ᱟᱹᱵᱤᱱᱟᱜ ᱞᱟᱹᱭ ᱫᱚ᱾ ᱚᱱᱟ ᱫᱚ ᱯᱩᱭᱥᱟᱹ ᱛᱮᱠᱤᱱ ᱫᱟᱬᱟᱱ ᱠᱟᱱᱟ, ᱯᱩᱭᱥᱟᱹ ᱠᱤᱱ ᱧᱟᱢᱮᱫ ᱛᱮ ᱚᱱᱟ ᱫᱚ ᱠᱤᱱ ᱪᱟᱹᱞᱩ ᱟᱠᱟᱫ᱾ ᱦᱟᱺᱰᱤ ᱵᱷᱟᱹᱴᱤ ᱠᱷᱟᱱᱮ ᱵᱚᱱᱫᱮᱜᱼᱟ, ᱯᱟᱹᱣᱨᱟᱹ ᱠᱷᱟᱱ ᱪᱮᱫ ᱞᱮᱠᱟ ᱪᱟᱹᱞᱩ ᱠᱟᱜ ᱠᱟᱱᱟ? ᱟᱹᱰᱤ ᱢᱟᱨᱟᱝ ᱱᱚᱰᱮ ᱢᱤᱫᱴᱤᱡ ᱟᱹᱰᱤ ᱢᱟᱨᱟᱝ ᱥᱚᱛᱭᱚ ᱢᱤᱫᱴᱤᱡ ᱜᱷᱚᱴᱚᱱᱟ ᱢᱤᱫᱴᱤᱡ ᱱᱚᱰᱮ ᱵᱟᱰᱟᱭ ᱧᱟᱢ ᱮᱱᱟ, ᱡᱟᱦᱟᱸ ᱞᱮᱠᱟ ᱦᱟᱺᱰᱤ ᱵᱷᱟᱹᱴᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱦᱟᱺᱰᱤ ᱵᱷᱟᱹᱴᱤ ᱠᱷᱚᱱᱟᱜ ᱯᱩᱭᱥᱟᱹ ᱵᱟᱹᱠᱤᱱ ᱩᱴᱷᱟᱹᱣ ᱫᱟᱲᱮᱭᱟᱜ ᱠᱟᱱᱟ, ᱢᱮᱱᱠᱷᱟᱱ ᱯᱟᱹᱣᱨᱟᱹ ᱵᱷᱟᱹᱴᱤ ᱡᱟᱦᱟᱸ ᱛᱤᱱᱟᱹᱜ ᱢᱮᱱᱟᱜᱼᱟ, ᱚᱱᱟ ᱠᱷᱚᱱᱟᱜ ᱥᱟᱞᱠᱷᱟᱱ ᱢᱩᱨᱢᱩ ᱜᱚᱢᱠᱮ ᱛᱟᱹᱠᱤᱱ ᱚᱱᱟ ᱨᱮᱱᱟᱜ ᱯᱩᱭᱥᱟᱹ ᱛᱮᱠᱤᱱ ᱪᱚᱲᱟᱜ ᱠᱟᱱᱟ ᱢᱮᱱᱛᱮ ᱱᱚᱰᱮ ᱠᱤᱱ, ᱢᱟᱱᱮ, ᱱᱚᱣᱟ ᱞᱮᱢᱵᱩᱯᱟᱲ ᱨᱮ ᱢᱟᱹᱡᱷᱤ ᱵᱟᱵᱟ ᱠᱤᱱ ᱞᱟᱹᱭ ᱠᱮᱫ᱾ ᱚᱱᱟ ᱜᱮᱛᱚ ᱢᱮᱱᱟᱜ ᱤᱭᱟᱹ ᱫᱚ᱾ ᱦᱮᱸ, ᱚᱱᱟᱜᱮ᱾ ᱛᱚ ᱵᱟᱝᱟ, ᱟᱫᱚ ᱱᱚᱰᱮ ᱞᱟᱹᱭ ᱥᱟᱱᱟᱧᱟ ᱜᱚᱢᱠᱮ, ᱡᱟᱦᱟᱸ ᱞᱮᱠᱟ ᱟᱯᱮ ᱚᱲᱟᱜ ᱵᱷᱤᱛᱤᱨ ᱠᱚᱨᱮ ᱯᱟᱹᱣᱨᱟᱹ ᱯᱮ ᱵᱚᱸᱜᱟᱭ ᱜᱮᱭᱟ ᱥᱮ ᱵᱟᱝ? ᱚᱲᱟᱜ ᱵᱷᱤᱛᱤᱨ ᱨᱮ ᱵᱟᱞᱮ ᱵᱚᱸᱜᱟᱭᱮᱫᱼᱟ ᱵᱚᱸᱜᱟ ᱫᱚ᱾ ᱠᱷᱟᱹᱞᱤ ᱦᱟᱺᱰᱤ ᱜᱮ, ᱦᱟᱺᱰᱤ ᱜᱮ᱾ ᱦᱟᱺᱰᱤ ᱫᱚ? ᱦᱟᱺᱰᱤ ᱜᱮ᱾ ᱟᱨ ᱪᱮᱫ ᱢᱮᱥᱮᱡᱽ ᱵᱤᱱ ᱮᱢᱟᱭᱟ ᱥᱟᱞᱠᱷᱟᱱ ᱢᱩᱨᱢᱩ ᱥᱟᱶᱛᱮ ᱡᱟᱦᱟᱸ ᱞᱮᱠᱟ ᱟᱹᱨᱤᱧ ᱵᱷᱚᱠᱛᱚ ᱠᱚ ᱢᱮᱱᱟᱜ ᱠᱚᱣᱟ, ᱪᱮᱫ ᱢᱮᱥᱮᱡᱽ ᱵᱤᱱ ᱮᱢᱟᱭᱟ? ᱩᱱᱤ ᱤᱧ ᱞᱤᱢᱩᱯᱟᱲ ᱢᱟᱹᱡᱷᱤᱭ ᱢᱮᱱᱮᱫᱼᱟ, ᱯᱟᱹᱣᱨᱟᱹ ᱠᱷᱟᱱᱮ ᱢᱟᱱᱟᱭᱮᱫᱼᱟ, ᱤᱭᱟᱹ, ᱪᱟᱹᱞᱩ ᱟᱠᱟᱫ ᱟᱨ ᱦᱟᱺᱰᱤ ᱠᱷᱟᱱᱮ ᱢᱟᱱᱟᱭᱮᱫᱼᱟ, ᱩᱱᱤ ᱫᱚ ᱪᱮᱫ, ᱩᱱᱤ ᱵᱷᱚᱠᱛᱚ ᱛᱟᱭ ᱫᱚ ᱚᱱᱠᱟ ᱪᱟᱹᱞᱩᱜ ᱠᱟᱱ ᱛᱟᱭᱟ᱾ ᱪᱮᱫ ᱵᱷᱚᱠᱛᱚ ᱠᱚ ᱪᱮᱫ ᱵᱤᱱ ᱢᱮᱛᱟ ᱠᱚᱣᱟ? ᱥᱟᱞᱠᱷᱟᱱ ᱢᱩᱨᱢᱩ ᱟᱨ ᱵᱷᱚᱠᱛᱚ ᱠᱚ ᱪᱮᱫ ᱵᱤᱱ ᱢᱮᱛᱟ ᱠᱚᱣᱟ? ᱡᱮ ᱱᱚᱰᱮ ᱠᱷᱚᱱᱟᱜ ᱵᱮᱲᱤ ᱩᱱᱤ ᱫᱚ ᱵᱮᱲᱤ ᱵᱚᱛᱚᱞ ᱥᱟᱵ ᱠᱟᱛᱮ, ᱩᱱᱤ ᱥᱟᱞᱠᱷᱟᱱ ᱢᱩᱨᱢᱩ ᱫᱚ ᱩᱴᱷᱟᱹᱣ ᱢᱟᱭ, ᱵᱮᱲᱤ ᱵᱚᱛᱚᱞ ᱥᱟᱵ ᱠᱟᱛᱮ᱾ ᱟᱞᱮ ᱫᱚ ᱵᱟᱞᱮ ᱠᱩᱥᱤᱭᱟᱭ ᱠᱟᱱᱟ ᱩᱱᱤ ᱫᱚ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱢᱤᱫᱴᱤᱡ ᱱᱤᱭᱩᱡᱽ ᱢᱤᱫᱴᱤᱡ ᱡᱟᱦᱟᱸ ᱞᱮᱠᱟ ᱵᱷᱟᱭᱨᱟᱞᱚᱜ ᱠᱟᱱ ᱛᱟᱦᱮᱸᱫ, ᱩᱱᱠᱤᱱ ᱞᱚ ᱵᱤᱨ ᱥᱮᱸᱫᱽᱨᱟ, ᱞᱚ ᱵᱤᱨ ᱥᱮᱸᱫᱽᱨᱟ ᱨᱮ ᱡᱟᱦᱟᱸ ᱞᱮᱠᱟ ᱥᱟᱞᱠᱷᱟᱱ ᱢᱩᱨᱢᱩ ᱱᱟᱦᱟᱜ ᱠᱚ ᱚᱸᱰᱮ ᱠᱚ ᱮᱢᱮᱭᱟ ᱢᱮᱱᱛᱮ ᱟᱨ ᱵᱚᱸᱜᱟ ᱵᱩᱨᱩ ᱠᱚ ᱵᱤᱪᱟᱹᱨᱟ ᱢᱮᱱᱛᱮ, ᱱᱚᱣᱟ ᱢᱤᱫᱴᱤᱡ ᱡᱟᱦᱟᱸ ᱞᱮᱠᱟ ᱱᱤᱭᱩᱡᱽ ᱢᱤᱫᱴᱤᱡ ᱵᱷᱟᱭᱨᱟᱞᱚᱜ ᱠᱟᱱ ᱛᱟᱦᱮᱸᱫ᱾ ᱟᱨ ᱡᱟᱦᱟᱸ ᱞᱮᱠᱟ ᱱᱚᱣᱟ ᱫᱚ ᱱᱟᱦᱟᱜ ᱫᱷᱟᱲ ᱫᱤᱥᱚᱢ ᱯᱟᱨᱜᱟᱱᱟ ᱢᱚᱦᱚᱞ, ᱡᱟᱦᱟᱸ ᱵᱟᱹᱡᱩᱱ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱱᱚᱣᱟ ᱨᱮᱱᱟᱜ ᱠᱟᱛᱷᱟ ᱠᱤᱱ ᱨᱟᱠᱟᱵ ᱟᱠᱟᱫᱼᱟ ᱟᱨ ᱩᱱᱠᱤᱱ ᱯᱟᱨᱜᱟᱱᱟ ᱜᱚᱢᱠᱮ ᱛᱟᱹᱠᱤᱱ᱾ ᱛᱚ ᱟᱹᱵᱤᱱ ᱚᱱᱟ ᱨᱮ ᱡᱟᱦᱟᱸ ᱞᱮᱠᱟ ᱞᱚ ᱵᱤᱨ ᱥᱮᱸᱫᱽᱨᱟ ᱛᱮ ᱩᱱᱤ ᱥᱟᱞᱠᱷᱟᱱ ᱢᱩᱨᱢᱩ ᱮᱢ ᱞᱟᱹᱠᱛᱤ ᱠᱟᱱᱟ ᱥᱮ ᱵᱟᱝ? ᱚᱱᱟ ᱞᱚ ᱵᱤᱨ ᱥᱮᱸᱫᱽᱨᱟ ᱫᱚ ᱮᱢ ᱞᱟᱹᱠᱛᱤ ᱠᱟᱱᱟ ᱥᱮ ᱵᱟᱝ ᱠᱟᱱᱟ ᱥᱟᱞᱠᱷᱟᱱ ᱢᱩᱨᱢᱩ? ᱚᱱᱟ ᱪᱮᱫ ᱵᱤᱱ ᱞᱟᱹᱭᱟ? ᱟᱵᱚ ᱵᱟᱵᱚᱱ ᱡᱮᱨ ᱫᱟᱲᱮᱭᱟᱜ ᱠᱟᱱᱟ᱾ ᱟᱵᱚ ᱵᱟᱵᱚ ᱡᱮᱨ, ᱞᱚ ᱵᱤᱨ ᱥᱮᱸᱫᱽᱨᱟ ᱫᱚ ᱱᱤᱦᱟᱹᱛᱤ ᱞᱟᱹᱠᱛᱤ ᱠᱟᱱ ᱜᱮᱭᱟ ᱱᱚᱣᱟ ᱫᱚ ᱟᱵᱚᱣᱟᱜ ᱫᱚ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱞᱮᱢᱵᱩᱯᱟᱲ ᱢᱟᱹᱡᱷᱤ ᱵᱟᱵᱟ ᱴᱷᱮᱱ ᱠᱷᱚᱱ ᱱᱚᱰᱮ ᱵᱚᱱ ᱦᱮᱡ ᱮᱱᱟ ᱟᱨ ᱟᱹᱠᱤᱱᱟᱜ ᱠᱟᱛᱷᱟ ᱱᱚᱣᱟ ᱥᱤᱸᱜᱟᱹᱲ ᱵᱮᱲᱟ ᱨᱮᱵᱚᱱ ᱦᱟᱛᱟᱣ ᱠᱮᱫ, ᱱᱤᱛᱚᱜ ᱦᱚᱸ ᱞᱟᱹᱭᱤᱱ ᱦᱚᱸ ᱪᱟᱞᱟᱣ ᱟᱠᱟᱱᱟ᱾ ᱛᱚ ᱰᱷᱮᱝᱠᱟᱱᱟᱲ ᱦᱮᱡ ᱮᱱᱟ, ᱡᱟᱦᱟᱸ ᱞᱮᱠᱟ ᱢᱤᱫᱴᱤᱡ ᱛᱟᱦᱮᱸ ᱞᱮᱱᱟ ᱱᱩᱠᱩ ᱢᱟᱹᱡᱷᱤ ᱠᱚ ᱥᱟᱞᱟᱜ ᱧᱟᱯᱟᱢ, ᱛᱚ ᱟᱠᱚ ᱥᱟᱞᱟᱜ ᱵᱚᱱ ᱛᱮᱦᱮᱧ ᱵᱚᱱ ᱧᱟᱯᱟᱢ ᱠᱟᱱᱟ᱾ ᱡᱟᱦᱟᱸ ᱞᱮᱠᱟ ᱱᱚᱰᱮ ᱥᱟᱞᱠᱷᱟᱱ ᱢᱩᱨᱢᱩ ᱨᱮᱱ ᱡᱟᱦᱟᱸ ᱛᱤᱱᱟᱹᱜ ᱵᱷᱚᱠᱛᱚ ᱠᱚ ᱢᱮᱱᱟᱜ ᱠᱚᱣᱟ, ᱩᱱᱠᱩ ᱠᱚ ᱱᱚᱰᱮ ᱠᱚ ᱵᱟᱨᱚᱱᱮᱫ ᱠᱚᱣᱟ ᱠᱷᱩᱵ ᱡᱳᱨᱥᱳᱨ᱾ ᱟᱨ ᱚᱱᱠᱟ ᱜᱮ ᱱᱟᱜ ᱡᱟᱦᱟᱸ ᱞᱮᱠᱟ ᱠᱤᱧᱡᱷᱤᱨ ᱠᱷᱚᱱᱟᱜ ᱢᱤᱫᱴᱤᱡ ᱡᱟᱦᱟᱸ ᱢᱮᱱᱟᱜ ᱠᱤᱱᱟ ᱱᱟᱜ ᱯᱟᱨᱜᱟᱱᱟ ᱥᱩᱱᱟᱨᱟᱢ ᱢᱟᱨᱰᱤ ᱜᱚᱢᱠᱮ, ᱩᱱᱠᱤᱱ ᱦᱮᱡ ᱠᱟᱛᱮ ᱱᱚᱰᱮ ᱟᱹᱰᱤ ᱢᱟᱨᱟᱝ ᱵᱷᱤᱞᱤᱭᱟᱱ ᱠᱤᱱ ᱠᱷᱮᱞᱳᱰ᱾ ᱩᱱᱠᱤᱱ ᱦᱚᱸ ᱟᱹᱰᱤ ᱜᱷᱩᱨ ᱜᱷᱩᱨ ᱠᱚ ᱯᱩᱨᱟᱹ ᱠᱚ ᱱᱚᱰᱮ ᱠᱚ ᱵᱟᱨᱚᱱᱮᱫ ᱠᱤᱱᱟ᱾ ᱪᱮᱫᱟᱜ ᱥᱮ ᱥᱟᱱᱛᱟᱲ ᱜᱟᱛᱟᱠ ᱨᱮ ᱢᱤᱫᱴᱤᱡ ᱡᱟᱦᱟᱸ ᱞᱮᱠᱟ ᱢᱮᱱᱟᱜᱼᱟ, ᱦᱟᱺᱰᱤ ᱨᱮᱱᱟᱜ ᱯᱨᱚᱛᱷᱟ ᱢᱮᱱᱟᱜᱼᱟ, ᱡᱩᱫᱤ ᱦᱟᱺᱰᱤ ᱨᱮᱱᱟᱜ ᱯᱨᱚᱛᱷᱟ ᱡᱩᱫᱤ ᱠᱚᱢᱟ, ᱢᱮᱱᱠᱷᱟᱱ ᱥᱟᱱᱛᱟᱲ ᱡᱟᱦᱟᱸ ᱞᱮᱠᱟ ᱟᱠᱚᱣᱟᱜ ᱢᱮᱱᱟᱜ ᱛᱟᱠᱚᱣᱟ, ᱨᱟᱭᱨᱤᱛ ᱢᱮᱱᱟᱜ ᱛᱟᱠᱚᱣᱟ, ᱩᱱᱠᱩᱣᱟᱜ ᱩᱯᱨᱩᱢ ᱯᱩᱨᱟᱹ ᱤᱭᱟᱹ, ᱩᱯᱨᱩᱢ ᱰᱟᱢᱟᱰᱳᱞᱚᱜᱼᱟ, ᱢᱟᱱᱮ ᱩᱯᱨᱩᱢ ᱜᱮ, ᱥᱟᱱᱛᱟᱲᱟᱜ ᱩᱯᱨᱩᱢ ᱜᱮ ᱵᱟᱝ ᱛᱟᱦᱮᱱᱟ᱾ ᱢᱮᱱᱠᱷᱟᱱ ᱦᱟᱺᱰᱤ ᱨᱮᱱᱟᱜ ᱪᱚᱞ ᱠᱷᱟᱹᱛᱤᱨ ᱜᱮ ᱛᱮᱦᱮᱧ ᱥᱟᱱᱛᱟᱲ ᱢᱮᱱᱛᱮ ᱠᱚ ᱞᱟᱹᱭ ᱫᱟᱲᱮ ᱟᱠᱟᱫ ᱠᱚᱣᱟ᱾ ᱟᱨ ᱱᱩᱠᱩ ᱟᱹᱫᱤᱵᱟᱹᱥᱤ ᱠᱟᱱᱟ ᱠᱚ ᱢᱮᱱᱛᱮ ᱱᱚᱣᱟ ᱦᱚᱸᱠᱚ ᱞᱟᱹᱭ ᱫᱟᱲᱮ ᱟᱠᱟᱫ ᱠᱚᱣᱟ᱾ ᱟᱨᱦᱚᱸ ᱚᱱᱠᱟ ᱜᱮ ᱡᱟᱦᱟᱸ ᱛᱤᱱᱟᱹᱜ ᱱᱚᱣᱟ ᱦᱮᱡ ᱟᱠᱟᱱᱟ ᱵᱚᱱ, ᱱᱚᱣᱟ ᱰᱷᱮᱝᱠᱟᱱ ᱵᱚᱱ ᱦᱮᱡ ᱟᱠᱟᱱᱟ, ᱚᱱᱠᱟ ᱜᱮ ᱢᱟᱹᱡᱷᱤ ᱵᱟᱵᱟ ᱠᱚ ᱟᱨᱦᱚᱸ ᱵᱚᱱ ᱠᱩᱞᱤ ᱠᱚᱣᱟ᱾